हमारी संताली भाषा का एक स्वतंत्र लिपि है आपका ओलचिकी। ᱟᱢᱲᱟᱯᱟᱲᱟ ᱯᱨᱚᱠᱷᱚᱸᱰ ᱯᱚᱧᱪᱟᱭᱮᱛ ᱯᱟᱰᱨᱤᱠᱚᱞᱟ ᱟᱹᱛᱩ ᱨᱮ ᱚᱞᱪᱤᱠᱤ ᱦᱩᱞ ᱵᱟᱹᱭᱥᱤ ᱥᱮᱫ ᱠᱷᱚᱡ, ᱟᱨ ᱟᱞᱮ ᱫᱚ ᱡᱚᱛᱚ ᱦᱚᱲ ᱛᱮᱦᱮᱧ ᱮᱠᱮᱱ ᱚᱞᱪᱤᱠᱤ ᱥᱟᱯᱳᱨᱴᱟᱨ ᱠᱟᱱᱟᱞᱮ᱾ ᱟᱨ ᱚᱞᱪᱤᱠᱤ ᱫᱚ ᱟᱞᱮᱭᱟᱜ ᱠᱟᱱᱟ, ᱟᱨ ᱚᱞᱪᱤᱠᱤ ᱥᱟᱯᱳᱨᱴᱟᱨ ᱞᱮ ᱛᱟᱦᱮᱱᱟ᱾ ᱟᱨ ᱚᱞᱪᱤᱠᱤ ᱫᱚ ᱟᱞᱮ ᱮᱦᱚᱵ ᱠᱞᱟᱥ ᱠᱷᱚᱡ ᱢᱩᱪᱟᱹᱫ ᱰᱤᱜᱽᱨᱤ ᱦᱟᱹᱵᱤᱡ ᱚᱞᱪᱤᱠᱤ ᱛᱮᱜᱮ ᱚᱞᱚᱜ ᱯᱟᱲᱦᱟᱜ ᱞᱮ ᱥᱮᱬᱟᱭᱟ᱾ ᱟᱨ ᱚᱱᱟᱛᱮ ᱟᱞᱮ ᱫᱚ ᱟᱞᱮᱭᱟᱜ ᱚᱞᱪᱤᱠᱤ ᱠᱟᱱᱟ᱾ ᱚᱞᱪᱤᱠᱤ ᱫᱚ ᱚᱠᱚᱭᱟᱜ? ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ᱾ ᱚᱞᱪᱤᱠᱤ ᱫᱚ ᱪᱮᱫ ᱠᱟᱱᱟ? ᱟᱵᱚᱣᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱵᱚᱣᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱵᱚᱣᱟᱜ ᱢᱮᱫ ᱠᱟᱱᱟ᱾ ᱮᱢᱚᱱ ᱥᱚᱨᱠᱟᱨ ᱚᱞᱪᱤᱠᱤ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ᱮᱢᱚᱱ ᱥᱚᱨᱠᱟᱨ ᱚᱞᱪᱤᱠᱤ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ ᱮᱢᱚᱱ ᱥᱚᱨᱠᱟᱨ ᱚᱞᱪᱤᱠᱤ ᱞᱟᱜᱩ ᱠᱚᱨᱚ᱾ ᱞᱟᱜᱩ ᱠᱚᱨᱚ, ᱞᱟᱜᱩ ᱠᱚᱨᱚ᱾ हमारे झारखंड में राजभाषा लागू करो। लागू करो, लागू करो। संताली हमारे झारखंड में राजभाषा लागू करो। लागू करो, लागू करो। ओलचिकी हमारा है। हमारा है, हमारा है। ओलचिकी हमारा है। हमारा है, हमारा है। ओलचिकी हमारा है। हमारा है, हमारा है। ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ ᱚᱞᱪᱤᱠᱤ ᱫᱚ ᱚᱠᱚᱭᱟᱜ? ᱟᱵᱚᱣᱟᱜ, ᱟᱵᱚᱣᱟᱜ᱾ से 5 तक की पढ़ाई अपनी मातृभाषा में हो, और यही है हमारी मांग। फिर यह है कि केजी से पीजी तक की पढ़ाई संताली में होना चाहिए, और संताली में होना चाहिए। साथ में आपका स्क्रिप्ट की बात हो रही है, और स्क्रिप्ट ये हमारी संताली भाषा का एक स्वतंत्र लिपि है आपका ओलचिकी। और हम सारे ओलचिकी हुल बैसी को से यही मांग है सरकार से कि ओलचिकी लिपि से ही पढ़ाई आपका